ᱡᱮ ᱥᱮᱨᱢᱟ ᱵᱟᱯᱞᱟ ᱦᱩᱭᱱᱟ, ᱮᱱ ᱥᱮᱨᱢᱟ ᱚᱱᱟ ᱟᱹᱛᱩ ᱨᱮᱱᱟᱜ ᱡᱟᱦᱟᱸ ᱵᱟᱦᱟ ᱦᱩᱭᱩᱜ ᱫᱚ, ᱚᱱᱟ ᱵᱟᱦᱟ ᱨᱮ ᱱᱩᱠᱤᱱᱟᱜ ᱡᱚᱛᱚ ᱫᱟᱲᱮ ᱚᱸᱰᱮ ᱪᱟᱞᱟᱜᱼᱟ᱾ ᱡᱟᱦᱟᱸ ᱥᱤᱸᱫᱩᱨ ᱚᱸᱰᱮ ᱠᱚ ᱪᱟᱞ ᱟᱠᱟᱫ ᱫᱚ ᱵᱚᱸᱜᱟᱜ ᱠᱟᱱᱟ, ᱚᱱᱟ ᱚᱸᱰᱮ ᱮᱢ ᱦᱟᱞᱟᱜᱼᱟ᱾ ᱡᱟᱦᱟᱸ ᱢᱮᱲᱦᱮᱫ ᱥᱟᱠᱚᱢ ᱦᱚᱨᱚᱜ ᱟᱠᱟᱫᱮ ᱫᱟᱹᱲᱩᱣᱟᱹ ᱪᱮᱛᱟᱱ ᱨᱮ, ᱚᱱᱟ ᱫᱚ ᱚᱠᱚᱭᱟᱜ ᱠᱟᱱᱟ? ᱡᱟᱦᱮᱨ ᱮᱨᱟᱣᱟᱜ ᱠᱟᱱᱟ, ᱚᱱᱟ ᱚᱸᱰᱮ ᱦᱟᱞᱟᱜᱼᱟ ᱡᱟᱦᱮᱨ ᱛᱷᱟᱱ ᱨᱮ᱾ ᱟᱵᱚ ᱱᱩᱠᱩ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱯᱮᱱᱮ ᱥᱤᱢ ᱠᱚ ᱞᱟᱜᱟᱜᱼᱟ᱾ ᱟᱨ ᱥᱟᱹᱲᱤ ᱢᱤᱫᱴᱟᱝ ᱞᱟᱜᱟᱜᱼᱟ, ᱡᱟᱦᱮᱨ ᱮᱨᱟ ᱥᱟᱹᱲᱤ, ᱥᱤᱸᱫᱩᱨ ᱥᱟᱹᱲᱤ ᱦᱚᱨᱚᱜ ᱞᱮᱫ ᱫᱚᱭ, ᱚᱠᱚᱭᱟᱜ ᱠᱟᱱᱟ? ᱡᱟᱦᱮᱨ ᱮᱨᱟᱜ ᱠᱟᱱᱟ, ᱮᱢ ᱦᱟᱞᱟ ᱠᱟᱛᱟ ᱦᱩᱭᱩᱜᱼᱟ᱾ ᱱᱩᱭᱟᱜ ᱛᱳᱢᱟᱨ ᱥᱤᱸᱫᱩᱨ ᱫᱷᱩᱛᱤ ᱛᱮ ᱫᱷᱩᱛᱤ ᱞᱮᱱ ᱫᱚᱭ, ᱚᱠᱚᱭᱟᱜ ᱠᱟᱱᱟ? ᱢᱟᱨᱟᱝ ᱵᱩᱨᱩᱣᱟᱜ ᱠᱟᱱᱟ, ᱮᱢ ᱦᱟᱞᱟ ᱠᱟᱜ ᱦᱩᱭᱩᱜᱼᱟ᱾ ᱛᱟᱦᱞᱮ ᱟᱵᱚᱣᱟᱜ ᱡᱟᱦᱟᱸ ᱵᱚᱸᱜᱟ ᱢᱮᱱᱟᱜ ᱫᱚ ᱡᱟᱦᱮᱨ ᱛᱷᱟᱱ ᱡᱩᱫᱤ ᱵᱟᱝ ᱛᱟᱦᱮᱸ ᱞᱮᱱᱟ, ᱛᱟᱦᱞᱮ ᱚᱠᱟ ᱨᱮᱵᱚᱱ ᱦᱟᱞᱟᱭᱮᱫᱟ ᱱᱚᱣᱟ ᱫᱚ? ᱢᱟᱱᱵᱚ ᱴᱷᱟᱹᱠᱩᱨ ᱫᱤᱵᱚᱱ ᱱᱟᱭ ᱦᱩᱭᱩᱜᱼᱟ? ᱜᱚᱜ ᱟᱠᱟ, ᱜᱚᱜ ᱟᱠᱟ ᱜᱮ ᱢᱮᱱᱟᱜ ᱛᱚ ᱵᱟᱯᱮ ᱦᱟᱞᱟᱭᱮᱫᱟ? ᱤᱫᱤ ᱠᱟᱜᱼᱟ᱾ ᱡᱮ ᱥᱟᱹᱨᱤ ᱫᱷᱚᱨᱚᱢ ᱫᱚ ᱢᱟᱹᱡᱷᱤ ᱥᱤᱥᱴᱮᱢ ᱨᱮ ᱟᱹᱛᱤᱧᱚᱜ ᱠᱟᱱᱟ᱾ ᱚᱱᱟᱛᱮ ᱤᱧ ᱦᱚᱸ ᱢᱤᱫᱴᱟᱝ ᱢᱟᱹᱡᱷᱤ ᱦᱚᱯᱚᱱ ᱠᱟᱹᱱᱟᱹᱧ᱾ ᱟᱵᱟᱨ ᱢᱟᱹᱡᱷᱤ ᱥᱤᱥᱴᱮᱢ ᱫᱚ ᱥᱟᱹᱨᱤ ᱫᱷᱚᱨᱚᱢ ᱨᱮ ᱴᱮᱸᱰᱷᱟᱲ ᱢᱮᱱᱟᱜᱼᱟ᱾ ᱚᱱᱟᱛᱮ ᱯᱨᱚᱛᱮᱠ ᱢᱟᱹᱡᱷᱤ ᱜᱮ ᱥᱟᱹᱨᱤ ᱫᱷᱚᱨᱚᱢ ᱨᱮᱱ ᱱᱩᱠᱩ ᱫᱚ ᱞᱟᱹᱣᱲᱤᱭᱟᱹ ᱠᱟᱱᱟ᱾ ᱟᱵᱚᱣᱟᱜ ᱥᱮᱨᱮᱧ ᱨᱮ ᱢᱮᱱᱟᱜᱼᱟ, ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ, ᱛᱤ ᱨᱮᱠᱚ ᱫᱚᱲᱚᱢ ᱟᱠᱟᱫ ᱠᱩᱞᱤ ᱯᱟᱹᱣᱨᱟᱹ, ᱛᱤ ᱨᱮᱠᱚ ᱥᱤᱫᱩᱵ ᱟᱠᱟᱫ ᱰᱟᱦᱟᱨ ᱡᱤᱨᱟᱹ᱾ ᱵᱟᱦᱟ ᱥᱮᱨᱮᱧ ᱛᱟᱵᱚᱱ, ᱢᱚᱬᱮ ᱠᱚ ᱛᱩᱨᱩᱭ ᱠᱚᱣᱟᱜ ᱥᱮᱨᱮᱧ ᱠᱟᱱᱟ᱾ ᱥᱮᱨᱮᱧ ᱟᱠᱚ, ᱚᱱᱮ ᱡᱮ ᱢᱚᱬᱮ ᱠᱚ ᱵᱚᱭᱦᱟ ᱠᱟᱱᱟ ᱠᱚ, ᱚᱱᱟ ᱠᱟᱛᱷᱟ ᱚᱱᱟ ᱥᱮᱨᱮᱧ ᱨᱮᱜᱮ ᱢᱮᱱᱟᱜᱼᱟ᱾ ᱱᱚᱰᱮ ᱛᱤᱱᱟᱹᱜ ᱡᱟᱦᱟᱸ ᱵᱳᱭ ᱦᱮᱡ ᱟᱠᱟᱱ ᱫᱚ, ᱚᱱᱟ ᱵᱳᱭ ᱨᱮᱱᱟᱜ ᱡᱷᱚᱛᱚ ᱠᱟᱛᱷᱟ ᱵᱷᱮᱫ ᱵᱷᱟᱹᱭᱜᱟᱹ ᱢᱮᱱᱟᱜᱼᱟ, ᱚᱠᱚᱭ ᱚᱠᱚᱭ ᱠᱟᱱᱟ ᱠᱚ, ᱪᱮᱫ ᱪᱮᱫ ᱠᱟᱱ ᱛᱟᱵᱚᱱᱟ ᱵᱷᱟᱜᱽ᱾ ᱛᱟᱦᱞᱮ ᱚᱱᱟ ᱠᱩᱞᱤ ᱯᱟᱹᱣᱨᱟᱹ ᱡᱟᱦᱟᱸ ᱠᱟᱛᱷᱟ ᱠᱚ ᱞᱟᱹᱭᱮᱫ ᱫᱚ, ᱫᱚᱲᱚᱢ ᱟᱠᱟᱫ ᱫᱚᱠᱚ, ᱚᱱᱟ ᱫᱚ ᱥᱟᱹᱜᱩᱱ ᱥᱩᱯᱟᱹᱨᱤ ᱨᱮᱱᱟᱜ ᱫᱟᱜ ᱠᱟᱱᱟ, ᱯᱟᱹᱣᱨᱟᱹ ᱫᱚ ᱵᱟᱝ ᱠᱟᱱᱟ᱾ ᱡᱟᱦᱟᱸ ᱰᱟᱦᱟᱨ ᱡᱤᱨᱟᱹ ᱠᱚ ᱞᱟᱹᱭᱮᱫ ᱫᱚ, ᱚᱱᱟ ᱡᱤᱨᱟᱹ ᱫᱚ ᱵᱟᱝ ᱠᱟᱱᱟ, ᱢᱮᱛᱷᱤ ᱠᱟᱱᱟ᱾ ᱟᱵᱚᱣᱟᱜ ᱱᱚᱣᱟ ᱴᱟᱹᱰᱤᱞ ᱠᱟᱛᱷᱟ ᱜᱮ ᱟᱯᱟᱞᱦᱮᱫ ᱛᱮ ᱢᱮᱱᱟᱜ ᱛᱟᱵᱚᱱᱟ᱾ ᱟᱫᱚ ᱟᱯᱟᱞᱦᱮᱫ ᱦᱚᱲ ᱵᱩᱡᱽ ᱠᱟᱛᱮ ᱠᱚ ᱞᱟᱹᱭ ᱫᱟ, ᱯᱟᱹᱣᱨᱟᱹ ᱠᱚ ᱞᱟᱹᱭ ᱫᱟ, ᱯᱟᱹᱣᱨᱟᱹ ᱵᱚᱱ ᱥᱚᱞᱚᱝ ᱞᱮᱱ᱾ ᱛᱟᱦᱞᱮ ᱚᱱᱟ ᱟᱵᱚ ᱯᱟᱹᱣᱨᱟᱹ ᱠᱚᱫᱟᱪᱤᱛ ᱫᱷᱚᱨᱚᱢ ᱯᱟᱞᱟᱣ ᱠᱟᱛᱮ, ᱟᱵᱚ ᱯᱟᱹᱣᱨᱟᱹ ᱦᱟᱺᱰᱤ ᱧᱩ ᱠᱟᱛᱮ ᱡᱟᱦᱮᱨ ᱛᱷᱟᱱ ᱨᱮ ᱵᱟᱵᱚᱱ ᱵᱚᱞᱚᱱᱟ᱾ ᱛᱟᱦᱞᱮ ᱩᱱᱤ ᱟᱭᱳᱭ ᱨᱟᱹᱜᱤᱜᱼᱟ᱾ ᱟᱵᱚ ᱠᱚᱲᱟ ᱦᱚᱯᱚᱱ ᱠᱚ ᱪᱟᱞᱟᱜ ᱠᱷᱟᱡ ᱫᱚ ᱵᱟᱯᱞᱟ ᱢᱟᱨᱟᱝ ᱵᱩᱨᱩᱭ ᱢᱟᱲᱟᱝ ᱞᱮᱱᱠᱷᱟᱱ ᱫᱮ, ᱢᱟᱨᱟᱝ ᱵᱩᱨᱩᱣᱟᱜ ᱡᱟᱦᱟᱸ ᱫᱟᱲᱮ ᱨᱮᱱᱟᱜ ᱯᱨᱚᱥᱟᱫ ᱠᱩᱲᱤ ᱦᱚᱯᱚᱱ ᱵᱟᱠᱚ ᱟᱹᱭᱫᱟᱹᱨ, ᱵᱟᱠᱚ ᱦᱚᱡᱚᱢ ᱫᱟᱲᱮᱭᱟᱜᱼᱟ᱾ ᱠᱟᱨᱚᱱ ᱦᱩᱭᱩᱜ ᱠᱟᱱᱟ, ᱥᱤᱨᱡᱚᱱ ᱫᱟᱲᱮ ᱫᱚ ᱢᱟᱨᱟᱝ ᱵᱩᱨᱩ ᱴᱷᱮᱱ ᱢᱮᱱᱟᱜᱼᱟ, ᱴᱷᱟᱹᱠᱩᱨ ᱴᱷᱮᱱ ᱢᱮᱱᱟᱜᱼᱟ᱾ ᱱᱚᱣᱟ ᱥᱤᱨᱡᱚᱱ ᱫᱟᱲᱮ ᱚᱠᱟᱨᱮ ᱢᱮᱱᱟᱜᱼᱟ? ᱵᱚᱦᱚᱜ ᱨᱮ ᱢᱮᱱᱟᱜᱼᱟ᱾ ᱚᱸᱰᱮ ᱫᱚ ᱡᱟᱝ ᱵᱟᱦᱟ ᱢᱮᱱᱟᱜᱼᱟ᱾ ᱚᱱᱟᱛᱮ ᱥᱤᱢ ᱵᱚᱸᱜᱟ ᱡᱟ ᱵᱚᱦᱚᱜ ᱥᱚᱲᱮ ᱠᱩᱲᱤ ᱜᱤᱫᱽᱨᱟᱹ ᱵᱟᱠᱚ ᱡᱚᱢᱟ, ᱠᱟᱨᱚᱱ ᱚᱸᱰᱮ ᱥᱤᱨᱡᱚᱱ ᱫᱟᱲᱮ ᱢᱮᱱᱟᱜᱼᱟ, ᱠᱚᱲᱟ ᱦᱚᱯᱚᱱ ᱢᱮᱱᱟᱜᱼᱟ᱾ ᱛᱟᱦᱚᱞᱮ ᱠᱚᱲᱟ ᱜᱤᱫᱽᱨᱟᱹ ᱜᱮ ᱴᱷᱟᱹᱠᱩᱨ ᱠᱟᱱᱟ ᱠᱚ, ᱠᱩᱲᱤ ᱜᱤᱫᱽᱨᱟᱹ ᱫᱚ ᱴᱷᱟᱹᱠᱨᱟᱹᱱ ᱠᱟᱱᱟ ᱠᱚ᱾ ᱠᱚᱲᱟ ᱜᱤᱫᱽᱨᱟᱹ ᱜᱮ ᱢᱟᱨᱟᱝ ᱵᱩᱨᱩ ᱨᱩᱯ ᱨᱮ, ᱠᱩᱲᱤ ᱜᱤᱫᱽᱨᱟᱹ ᱜᱮ ᱡᱟᱦᱮᱨ ᱮᱨᱟ ᱨᱩᱯ ᱨᱮ᱾ ᱱᱚᱣᱟ ᱡᱮ ᱢᱤᱫᱴᱟᱝ ᱴᱳᱴᱟᱞ ᱵᱤᱫᱷᱟᱱ ᱢᱮᱱᱟᱜ ᱫᱚ᱾ ᱛᱟᱦᱚᱞᱮ ᱟᱵᱚ ᱡᱚᱠᱷᱚᱱ ᱵᱟᱯᱞᱟ ᱠᱚ ᱪᱟᱞᱟᱜᱼᱟ ᱠᱚ, ᱢᱟᱨᱟᱝ ᱵᱩᱨᱩ ᱚᱱᱟᱭ ᱥᱮᱱᱚᱜᱼᱟ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱯᱷᱟᱞᱱᱟ ᱢᱟᱹᱡᱷᱤ ᱦᱚᱯᱚᱱ, ᱯᱷᱟᱞᱱᱟ ᱨᱮᱱ ᱦᱚᱯᱚᱱᱟᱜ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟ ᱛᱤᱞᱟᱠ ᱟᱢ ᱜᱚᱸᱥᱟᱭ, ᱱᱩᱠᱤᱱ ᱞᱮ ᱡᱩᱨᱤ ᱡᱚᱛᱟᱭᱮᱫ ᱠᱤᱱᱟᱹ, ᱟᱰᱷᱟᱨᱚ ᱵᱩᱰᱷᱟᱹᱨᱚ ᱢᱚᱧᱪᱚᱯᱩᱨᱤ ᱨᱮ ᱡᱩᱨᱤ ᱡᱚᱛᱟ ᱜᱤᱫᱟᱹᱨ ᱯᱤᱫᱟᱹᱨ ᱟᱛᱮ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ᱾ ᱦᱟᱱᱟ ᱢᱟᱹᱡᱷᱤ ᱟᱹᱛᱩ ᱢᱟᱹᱡᱷᱤ ᱥᱚᱸᱜᱮ ᱞᱮ ᱯᱮᱲᱟᱜ ᱠᱟᱱᱟ, ᱠᱟᱛᱷᱟ ᱥᱤᱠᱲᱤ ᱛᱮᱞᱮ ᱛᱚᱯᱚᱞᱚᱜ ᱠᱟᱱᱟ, ᱢᱮᱲᱦᱮᱫ ᱥᱤᱠᱲᱤ ᱛᱚᱯᱟᱜᱚᱜ ᱨᱮᱦᱚᱸ ᱠᱟᱛᱷᱟ ᱥᱤᱠᱲᱤ ᱟᱞᱚ ᱛᱚᱯᱟᱜᱚᱜ ᱢᱟ ᱜᱚᱸᱥᱟᱭ᱾" ᱱᱚᱜᱼᱚᱭ ᱡᱮ ᱱᱚᱣᱟ ᱠᱟᱛᱷᱟ ᱵᱚᱱ ᱞᱟᱹᱭᱮᱫ ᱫᱚ, ᱢᱟᱨᱟᱝ ᱵᱩᱨᱩ ᱵᱚᱱ ᱮᱢᱟᱭ ᱠᱟᱱᱟ, ᱡᱟᱦᱮᱨ ᱨᱮᱵᱚᱱ ᱢᱮᱛᱟᱭ ᱠᱟᱱᱟ, ᱫᱷᱚᱨᱚᱢ ᱵᱚᱱ ᱮᱢᱟᱭ ᱠᱟᱱᱟ, ᱢᱚᱬᱮ ᱠᱚ ᱛᱩᱨᱩᱭ ᱠᱚ ᱮᱢᱟ ᱠᱚ ᱠᱟᱱᱟ᱾ ᱛᱟᱦᱞᱮ ᱱᱚᱜᱼᱚ ᱱᱚᱣᱟ ᱠᱟᱛᱷᱟ ᱡᱩᱫᱤ ᱟᱵᱚ ᱱᱚᱣᱟ ᱵᱚᱱ ᱢᱮᱱ ᱠᱮᱫᱟ, ᱡᱮ ᱥᱮᱨᱢᱟ ᱵᱟᱯᱞᱟ ᱦᱩᱭᱱᱟ, ᱮᱱ ᱥᱮᱨᱢᱟ ᱚᱱᱟ ᱟᱹᱛᱩ ᱨᱮᱱᱟᱜ ᱡᱟᱦᱟᱸ ᱵᱟᱦᱟ ᱦᱩᱭᱩᱜ ᱫᱚ, ᱚᱱᱟ ᱵᱟᱦᱟ ᱨᱮ ᱱᱩᱠᱤᱱᱟᱜ ᱡᱚᱛᱚ ᱫᱟᱲᱮ ᱚᱸᱰᱮ ᱪᱟᱞᱟᱜᱼᱟ᱾ ᱡᱟᱦᱟᱸ ᱥᱤᱸᱫᱩᱨ ᱚᱸᱰᱮ ᱠᱚ ᱪᱟᱞ ᱟᱠᱟᱫ ᱫᱚ ᱵᱚᱸᱜᱟᱜ ᱠᱟᱱᱟ, ᱚᱱᱟ ᱚᱸᱰᱮ ᱮᱢ ᱦᱟᱞᱟᱜᱼᱟ᱾ ᱡᱟᱦᱟᱸ ᱢᱮᱲᱦᱮᱫ ᱥᱟᱠᱚᱢ ᱦᱚᱨᱚᱜ ᱟᱠᱟᱫᱮ ᱫᱟᱹᱲᱩᱣᱟᱹ ᱪᱮᱛᱟᱱ ᱨᱮ, ᱚᱱᱟ ᱫᱚ ᱚᱠᱚᱭᱟᱜ ᱠᱟᱱᱟ? ᱡᱟᱦᱮᱨ ᱮᱨᱟᱣᱟᱜ ᱠᱟᱱᱟ, ᱚᱱᱟ ᱚᱸᱰᱮ ᱦᱟᱞᱟᱜᱼᱟ ᱡᱟᱦᱮᱨ ᱛᱷᱟᱱ ᱨᱮ᱾ ᱟᱵᱚ ᱱᱩᱠᱩ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱯᱮᱱᱮ ᱥᱤᱢ ᱠᱚ ᱞᱟᱜᱟᱜᱼᱟ᱾ ᱟᱨ ᱥᱟᱹᱲᱤ ᱢᱤᱫᱴᱟᱝ ᱞᱟᱜᱟᱜᱼᱟ, ᱡᱟᱦᱮᱨ ᱮᱨᱟ ᱥᱟᱹᱲᱤ, ᱥᱤᱸᱫᱩᱨ ᱥᱟᱹᱲᱤ ᱦᱚᱨᱚᱜ ᱞᱮᱫ ᱫᱚᱭ, ᱚᱠᱚᱭᱟᱜ ᱠᱟᱱᱟ? ᱡᱟᱦᱮᱨ ᱮᱨᱟᱜ ᱠᱟᱱᱟ, ᱮᱢ ᱦᱟᱞᱟ ᱠᱟᱛᱟ ᱦᱩᱭᱩᱜᱼᱟ᱾ ᱱᱩᱭᱟᱜ ᱛᱳᱢᱟᱨ ᱥᱤᱸᱫᱩᱨ ᱫᱷᱩᱛᱤ ᱛᱮ ᱫᱷᱩᱛᱤ ᱞᱮᱱ ᱫᱚᱭ, ᱚᱠᱚᱭᱟᱜ ᱠᱟᱱᱟ? ᱢᱟᱨᱟᱝ ᱵᱩᱨᱩᱣᱟᱜ ᱠᱟᱱᱟ, ᱮᱢ ᱦᱟᱞᱟ ᱠᱟᱜ ᱦᱩᱭᱩᱜᱼᱟ᱾ ᱛᱟᱦᱞᱮ ᱟᱵᱚᱣᱟᱜ ᱡᱟᱦᱟᱸ ᱵᱚᱸᱜᱟ ᱢᱮᱱᱟᱜ ᱫᱚ, ᱡᱟᱦᱮᱨ ᱛᱷᱟᱱ ᱡᱩᱫᱤ ᱵᱟᱝ ᱛᱟᱦᱮᱸ ᱞᱮᱱᱟ, ᱛᱟᱦᱞᱮ ᱚᱠᱟ ᱨᱮᱵᱚᱱ ᱦᱟᱞᱟᱭᱮᱫᱟ ᱱᱚᱣᱟ ᱫᱚ? ᱢᱟᱱᱵᱚ ᱴᱷᱟᱹᱠᱩᱨ ᱫᱤᱵᱚᱱ ᱱᱟᱭ ᱦᱩᱭᱩᱜᱼᱟ? ᱜᱚᱜ ᱟᱠᱟ, ᱜᱚᱜ ᱟᱠᱟ ᱜᱮ ᱢᱮᱱᱟᱜᱼᱟ, ᱛᱚ ᱵᱟᱯᱮ ᱦᱟᱞᱟᱭᱮᱫᱟ, ᱜᱤᱰᱤ ᱠᱟᱜᱼᱟᱭ᱾ ᱛᱟᱦᱞᱮ ᱚᱱᱟ ᱞᱮᱠᱟᱛᱮ ᱟᱵᱚ ᱡᱟᱦᱮᱨ ᱛᱷᱟᱱ ᱨᱮᱱᱟᱜ ᱫᱚ ᱞᱟᱹᱠᱛᱤ ᱠᱟᱱ ᱛᱟᱵᱚᱱᱟ᱾ ᱟᱵᱚ ᱦᱟᱺᱰᱤ ᱯᱟᱹᱣᱨᱟᱹ ᱵᱟᱵᱚᱱ ᱧᱩᱭᱟ, ᱟᱵᱚ ᱜᱮ ᱵᱚᱸᱜᱟ ᱵᱩᱨᱩ ᱵᱟᱠᱚ ᱧᱩᱭ ᱛᱟᱵᱚᱱᱟ, ᱟᱵᱚ ᱦᱚᱸ ᱵᱟᱵᱚᱱ ᱧᱩᱭᱟ᱾ ᱚᱠᱚᱭ ᱠᱚ ᱧᱩᱭᱟ? ᱦᱟᱯᱲᱟᱢ ᱠᱚᱠᱚ ᱧᱩᱭᱟ, ᱦᱟᱯᱲᱟᱢᱟᱜ ᱠᱟᱹᱢᱤ ᱨᱮ ᱪᱚᱰᱚᱨ ᱟᱠᱚᱣᱟᱵᱚᱱ᱾ ᱱᱚᱣᱟ ᱠᱟᱛᱷᱟ ᱟᱵᱚ ᱥᱟᱱᱟᱢ ᱟᱹᱛᱩ ᱨᱮᱱ ᱦᱚᱲ ᱴᱷᱮᱱ ᱵᱚᱱ ᱪᱟᱨᱪᱟᱣᱟ, ᱪᱟᱨᱟᱣᱟᱵᱚᱱ᱾ ᱟᱹᱛᱩ ᱟᱹᱛᱩ ᱡᱟᱦᱮᱨ ᱵᱚᱱ ᱵᱮᱨᱮᱫᱟ᱾ ᱡᱟᱦᱮᱨ ᱵᱮᱨᱮᱫ ᱨᱮᱱᱟᱜ ᱠᱳᱱᱳ ᱞᱟᱹᱠᱛᱤ ᱦᱩᱭ ᱞᱮᱱᱠᱷᱟᱱ ᱟᱞᱮ ᱥᱟᱹᱨᱤ ᱫᱷᱚᱨᱚᱢ ᱵᱟᱹᱭᱥᱤ ᱨᱮ ᱢᱟᱹᱡᱷᱤ ᱯᱟᱨᱜᱟᱱᱟ ᱢᱚᱦᱚᱞ ᱟᱨ ᱥᱟᱹᱨᱤ ᱫᱷᱚᱨᱚᱢ ᱵᱟᱹᱭᱥᱤ ᱫᱚ ᱢᱤᱫᱴᱟᱝ ᱢᱟᱹᱱᱢᱤᱭᱟᱜ ᱞᱮᱸᱜᱟ ᱛᱤ ᱡᱚᱡᱚᱢ ᱛᱤ ᱵᱟᱨᱟᱠ᱾ ᱪᱮᱫᱟᱜ ᱡᱮ ᱥᱟᱹᱨᱤ ᱫᱷᱚᱨᱚᱢ ᱫᱚ ᱢᱟᱹᱡᱷᱤ ᱥᱤᱥᱴᱮᱢ ᱨᱮ ᱟᱹᱛᱤᱧᱚᱜ ᱠᱟᱱᱟ, ᱚᱱᱟᱛᱮ ᱤᱧ ᱦᱚᱸ ᱢᱤᱫᱴᱟᱝ ᱢᱟᱹᱡᱷᱤ ᱦᱚᱯᱚᱱ ᱠᱟᱹᱱᱟᱹᱧ᱾ ᱟᱵᱟᱨ ᱢᱟᱹᱡᱷᱤ ᱥᱤᱥᱴᱮᱢ ᱫᱚ ᱥᱟᱹᱨᱤ ᱫᱷᱚᱨᱚᱢ ᱨᱮ ᱴᱮᱸᱰᱷᱟᱲ ᱢᱮᱱᱟᱜᱼᱟ᱾ ᱚᱱᱟᱛᱮ ᱯᱨᱚᱛᱛᱮᱠ ᱢᱟᱹᱡᱷᱤ ᱜᱮ ᱥᱟᱹᱨᱤ ᱫᱷᱚᱨᱚᱢ ᱨᱮᱱ ᱱᱩᱠᱩ ᱫᱚ ᱞᱟᱹᱣᱲᱤᱭᱟᱹ ᱠᱟᱱᱟ ᱠᱚ᱾ ᱛᱟᱦᱞᱮ ᱚᱱᱟ ᱞᱮᱠᱟᱛᱮ ᱥᱟᱱᱟᱢ ᱟᱹᱛᱩ ᱢᱟᱹᱡᱷᱤ ᱨᱮ ᱟᱵᱚ ᱥᱟᱹᱨᱤ ᱫᱷᱚᱨᱚᱢ ᱵᱟᱹᱭᱥᱤ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱫᱚᱞ ᱠᱤᱥᱠᱩ ᱜᱨᱩᱯ, ᱟᱵᱟᱨ ᱜᱨᱩᱯ ᱟᱠᱟᱱ ᱱᱮᱛᱟᱨ ᱫᱚ ᱟᱵᱚᱣᱟᱜ ᱛᱟᱯᱟᱢ ᱛᱩᱯᱩᱫ ᱵᱟᱛᱟᱨᱚᱜ ᱠᱟᱱᱟ᱾ ᱢᱮᱱᱠᱷᱟᱱ ᱟᱵᱚ ᱚᱱᱟ ᱡᱚᱢᱥᱤᱢ ᱵᱤᱱᱛᱤ ᱡᱟᱦᱟᱸ ᱢᱚᱬᱮ ᱥᱤᱧ ᱢᱚᱬᱮ ᱧᱤᱫᱟᱹ ᱪᱟᱞᱟᱜ ᱫᱚ, ᱱᱚᱣᱟ ᱨᱮ ᱢᱤᱫᱴᱟᱝ ᱡᱟᱭᱜᱟ ᱨᱮᱦᱚᱸ ᱛᱟᱯᱟᱢ ᱛᱩᱯᱩᱫ ᱵᱟᱹᱱᱩᱜᱼᱟᱱ᱾ ᱦᱤᱱᱫᱩ ᱫᱷᱚᱨᱚᱢ ᱨᱮᱱᱟᱜ ᱟᱢ ᱫᱷᱚᱨᱢᱚ ᱜᱨᱚᱱᱛᱷᱚᱢ ᱯᱤᱪᱷᱟᱹᱭᱟ, ᱡᱩᱫᱽᱫᱷᱚ ᱠᱷᱮᱛᱨᱮ ᱛᱟᱯᱟᱢ ᱛᱩᱯᱩᱫ ᱨᱮ ᱛᱤᱸᱜᱩ ᱠᱟᱛᱮ ᱥᱨᱤ ᱠᱨᱤᱥᱱᱚ ᱚᱨᱡᱩᱱᱮ ᱡᱟᱦᱟᱸ ᱵᱟᱹᱱᱤ ᱮᱢᱟᱭ ᱠᱟᱱᱟ, ᱚᱱᱟᱜᱮ ᱜᱤᱛᱟ᱾ ᱱᱩᱠᱩᱣᱟᱜ ᱛᱟᱯᱟᱢ ᱟᱨ ᱛᱟᱯᱟᱢ᱾ ᱨᱟᱢᱟᱭᱚᱱ ᱢᱮᱱᱟᱜᱼᱟ, ᱢᱚᱦᱟᱵᱷᱟᱨᱚᱛ, ᱵᱟᱨᱭᱟ ᱢᱚᱦᱟᱠᱟᱵᱵᱚ ᱯᱨᱤᱛᱷᱤᱵᱤ ᱨᱮᱱᱟᱜ ᱯᱩᱱᱭᱟᱹ ᱢᱚᱦᱟᱠᱟᱵᱵᱚ ᱢᱩᱫᱽᱨᱮ ᱵᱷᱟᱨᱚᱛ ᱨᱮᱱᱟᱜ ᱦᱤᱱᱫᱩ ᱫᱷᱚᱨᱚᱢ ᱨᱮᱱᱟᱜ ᱵᱟᱨᱭᱟ ᱢᱚᱦᱟᱠᱟᱵᱵᱚ ᱢᱮᱱᱟᱜᱼᱟ, ᱨᱟᱢᱟᱭᱚᱱ ᱮᱵᱚᱝ ᱢᱚᱦᱟᱵᱷᱟᱨᱚᱛ᱾ ᱟᱨ ᱨᱳᱢ ᱠᱚᱵᱤ ᱦᱳᱢᱟᱨᱟᱜ ᱜᱨᱤᱠ ᱵᱷᱟᱥᱟ ᱨᱮᱱᱟᱜ ᱤᱞᱤᱭᱟᱰ ᱮᱵᱚᱝ ᱳᱰᱤᱥᱤ, ᱚᱱᱟ ᱯᱩᱱᱭᱟᱹ ᱦᱩᱭᱩᱜ ᱠᱟᱱᱟ ᱵᱤᱥᱥᱚ ᱥᱟᱦᱤᱛᱛᱚ ᱠᱳᱥ ᱨᱮ ᱫᱷᱚᱨᱢᱚ ᱜᱨᱚᱱᱛᱷᱚ ᱤᱭᱟᱹ ᱠᱟᱱᱟ, ᱢᱚᱦᱟᱠᱟᱵᱵᱚ ᱠᱟᱱᱟ᱾ ᱱᱚᱜᱼᱚ ᱱᱟ ᱢᱚᱦᱟᱠᱟᱵᱵᱚ ᱠᱚᱨᱮᱱᱟᱜ ᱜᱩᱱ ᱨᱮ, ᱨᱩᱯ ᱨᱮ ᱨᱟᱢᱟᱭᱚᱱ ᱨᱮᱵᱚᱱ ᱥᱮᱱ ᱞᱮᱱᱠᱷᱟᱱ ᱮᱠᱮᱱ ᱛᱟᱯᱟᱢ ᱟᱨ ᱛᱟᱯᱟᱢ᱾ ᱨᱟᱢ ᱨᱟᱵᱚᱱᱟᱜ ᱡᱩᱫᱽᱫᱷᱚ, ᱵᱟᱞᱤ ᱥᱩᱜᱽᱨᱤᱵᱟᱜ ᱡᱩᱫᱽᱫᱷᱚ, ᱤᱱᱫᱨᱚᱡᱤᱛ ᱟᱨ ᱞᱚᱠᱠᱷᱚᱱᱟᱜ ᱡᱩᱫᱽᱫᱷᱚ, ᱡᱩᱫᱽᱫᱷᱚ ᱡᱩᱫᱽᱫᱷᱚ ᱛᱮ ᱡᱷᱚᱛᱚ ᱜᱚᱡ ᱪᱟᱵᱟ, ᱮᱠᱮᱱ ᱛᱚᱨᱚᱡ᱾ ᱢᱚᱦᱟᱵᱷᱟᱨᱚᱛ ᱨᱮᱵᱚᱱ ᱵᱚᱞᱚᱱᱟ, ᱱᱚᱰᱮ ᱨᱟᱡᱽ ᱨᱟᱡᱽ ᱠᱚᱣᱟᱜ ᱛᱤᱱᱟᱹᱜ ᱡᱩᱫᱽᱫᱷᱚ, ᱱᱚᱰᱮ ᱠᱳᱨᱚᱵ ᱟᱨ ᱯᱟᱱᱰᱚᱵᱟᱜ ᱡᱩᱫᱽᱫᱷᱚ᱾ ᱢᱟᱱᱮ ᱢᱟᱨᱟᱝᱵᱟ, ᱦᱚᱯᱚᱱᱵᱟ, ᱦᱚᱯᱚᱱ, ᱡᱩᱫᱽᱫᱷᱚ, ᱡᱩᱫᱽᱫᱷᱚ, ᱡᱚᱛᱚ ᱜᱚᱡ, ᱜᱚᱡ ᱮᱱᱟ, ᱥᱮᱥ ᱨᱮᱡᱟᱞᱴ ᱦᱩᱭᱩᱜ ᱠᱟᱱᱟ ᱛᱚᱨᱚᱡ᱾ ᱛᱩᱲᱩᱠ ᱨᱮᱵᱚᱱ ᱪᱟᱞᱟᱜᱼᱟ, ᱚᱸᱰᱮ ᱵᱚᱱ ᱧᱮᱞᱟ ᱱᱩᱠᱩ ᱡᱩᱫᱽᱫᱷᱚ ᱠᱷᱟᱹᱞᱤ, ᱤᱵᱨᱟᱦᱤᱢᱟᱜ ᱥᱚᱸᱜᱮ ᱱᱩᱠᱩ ᱢᱚᱦᱚᱨᱚᱢ ᱨᱮᱱᱟᱜ ᱡᱩᱫᱽᱫᱷᱚ, ᱛᱟᱯᱟᱢ, ᱫᱷᱚᱨᱢᱚ ᱡᱩᱫᱽᱫᱷᱚ, ᱛᱚᱨᱚᱡ᱾ ᱮᱠᱷᱚᱱ ᱦᱚᱸᱠᱚ ᱛᱟᱯᱟᱢᱟ, ᱡᱩᱫᱽᱫᱷᱚ ᱟᱠᱚ᱾ ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱢᱚ ᱜᱨᱚᱱᱛᱷᱚ ᱨᱮ ᱢᱤᱫᱴᱟᱝ ᱡᱩᱫᱽᱫᱷᱚ ᱵᱟᱹᱱᱩᱜᱼᱟᱱ, ᱛᱟᱯᱟᱢ ᱵᱟᱹᱱᱩᱜᱼᱟᱱ᱾ ᱩᱱᱟᱹᱜ ᱥᱚᱜᱷᱚᱲ ᱡᱟᱹᱛᱤ ᱠᱟᱱᱟ ᱵᱚᱱ, ᱟᱵᱚᱨᱮᱱ ᱵᱚᱸᱜᱟ ᱩᱱᱟᱹᱜ ᱠᱚ ᱱᱟᱯᱟᱭᱟ᱾ ᱱᱚᱣᱟ ᱠᱟᱛᱷᱟ ᱟᱵᱚ ᱥᱟᱱᱟᱢ ᱦᱚᱲ ᱱᱚᱣᱟ ᱢᱩᱞᱩᱠ ᱨᱮ ᱡᱟᱦᱮᱨ ᱛᱷᱟᱱ ᱵᱚᱱ ᱵᱮᱨᱮᱫᱟ, ᱢᱟᱹᱡᱷᱤ ᱥᱤᱥᱴᱮᱢ ᱵᱚᱱ ᱢᱟᱹᱱᱟᱜᱼᱟ᱾ ᱢᱟᱹᱡᱷᱤ ᱚᱠᱚᱭ ᱠᱟᱱᱟ ᱟᱡ ᱦᱚᱸ ᱵᱟᱲᱟᱭ ᱫᱚᱨᱠᱟᱨ ᱠᱟᱱᱟ᱾ ᱟᱭᱟᱜ ᱠᱟᱹᱢᱤ ᱦᱚᱨᱟ ᱥᱚᱢᱟᱡᱽ ᱨᱮ, ᱥᱚᱝᱥᱟᱨ ᱨᱮ ᱮᱦᱚᱵ ᱛᱟᱵᱚᱱᱟᱭ᱾ ᱱᱚᱣᱟ ᱠᱟᱛᱷᱟ ᱥᱟᱱᱟᱢ ᱦᱚᱲ ᱴᱷᱮᱱ ᱟᱹᱲᱛᱤ ᱠᱟᱛᱮ, ᱱᱚᱰᱮ ᱵᱟᱵᱟ ᱠᱷᱚᱱᱟᱜ ᱫᱚ ᱟᱭᱳ ᱦᱚᱲ ᱠᱚᱜᱮ ᱠᱚ ᱥᱚᱨᱮᱥᱟ᱾ ᱱᱩᱠᱩ ᱥᱚᱝᱥᱟᱨ ᱠᱚ ᱪᱟᱞᱟᱣ ᱫᱚ ᱱᱩᱠᱩᱣᱟᱜ ᱫᱷᱳᱨᱡᱚ ᱧᱮᱞ ᱛᱟᱠᱚᱣᱟ ᱵᱚᱱ᱾ ᱛᱤᱱᱟᱹᱜ ᱦᱚᱲ ᱵᱟᱵᱟ ᱦᱚᱲ ᱵᱚᱱ ᱛᱟᱦᱮᱸ ᱠᱟᱱᱟ, ᱚᱠᱟ ᱠᱚᱨᱮ ᱪᱚ ᱦᱟᱱᱛᱮ ᱱᱟᱛᱮ ᱚᱴᱟᱝ ᱪᱟᱵᱟᱭᱮᱱᱟ᱾ ᱯᱟᱹᱣᱨᱟᱹ ᱧᱩ ᱠᱚ ᱵᱟᱜᱟᱣᱱᱟ, ᱟᱨᱚ ᱪᱮᱫ ᱪᱚ᱾ ᱱᱩᱠᱩᱣᱟᱜ ᱱᱚᱣᱟ ᱢᱤᱱᱤᱢᱟᱢ ᱫᱷᱚᱨᱚᱢ ᱠᱟᱛᱷᱟ ᱠᱟᱱᱦᱮᱲ ᱞᱮᱠᱟ ᱡᱤᱣᱤ ᱨᱮ ᱚᱱᱟ ᱫᱟᱲᱮ ᱟᱵᱚᱱᱟ, ᱠᱤᱱᱛᱩ ᱟᱭᱳ ᱠᱚ ᱧᱮᱞ ᱠᱚᱢ, ᱴᱷᱤᱠ ᱠᱚ ᱟᱸᱡᱚᱢ ᱮᱫᱟ᱾ ᱤᱧ ᱫᱚ ᱚᱱᱟᱛᱮ ᱰᱷᱮᱨᱤᱧ ᱥᱮᱨᱮᱧ ᱮᱫᱟ᱾ ᱭᱩ ᱛᱟᱠᱚ ᱚᱱᱟ ᱠᱚ ᱵᱩᱡᱽ ᱫᱟᱲᱮᱭᱟᱜᱼᱟ᱾ ᱤᱧᱟᱹᱜ ᱛᱤᱱᱟᱹᱜ ᱥᱮᱨᱮᱧ ᱞᱟᱹᱭ ᱠᱮᱫᱟ, ᱤᱧ ᱛᱚ ᱥᱟᱢᱟᱱᱱᱚ ᱥᱮᱨᱮᱧ ᱞᱟᱹᱭ ᱠᱮᱫᱟ᱾ ᱤᱧ ᱢᱤᱫ ᱧᱤᱫᱟᱹ ᱱᱚᱝᱠᱟ ᱜᱤᱧ ᱥᱮᱨᱮᱧ ᱫᱟᱲᱮᱭᱟᱜᱼᱟ᱾ ᱟᱨ ᱟᱞᱮ ᱱᱩᱠᱩ ᱚᱱᱠᱟ ᱜᱮᱠᱚ ᱚᱨᱚᱝ ᱟᱠᱚ᱾ ᱱᱤᱛᱚᱜ ᱫᱚ ᱚᱱᱟ ᱩᱱᱠᱩ ᱟᱭᱳ ᱠᱚᱴᱷᱮᱱ ᱤᱧᱟᱹᱜ ᱡᱚᱦᱟᱨ ᱪᱟᱞ ᱠᱟᱛᱮ᱾